ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱱᱤᱭᱩᱡᱽ ᱤᱧ ᱟᱹᱜᱩ ᱟᱠᱟᱫᱼᱟ ᱡᱮ ᱱᱚᱣᱟ ᱱᱤᱛᱚᱝ ᱡᱟᱹᱯᱩᱫ ᱫᱤᱱ ᱡᱮ ᱱᱤᱛᱚᱝ ᱦᱚᱨ ᱠᱚ ᱜᱚᱴᱟ ᱠᱷᱟᱨᱟᱯ ᱪᱟᱵᱟ ᱟᱠᱟᱱᱟ, ᱛᱚ ᱨᱤᱯᱮᱭᱟᱨ ᱵᱟᱭ ᱦᱩᱭᱩᱜ ᱠᱟᱱᱟ᱾ ᱚᱱᱟ ᱤᱫᱤ ᱠᱟᱛᱮ ᱥᱚᱨᱚᱛ ᱟᱹᱛᱩ ᱨᱤᱱ ᱦᱚᱲ ᱠᱚ ᱵᱷᱤᱰᱤᱭᱳ ᱠᱚ ᱵᱷᱟᱭᱨᱟᱞᱮᱜᱼᱟ, ᱡᱮ ᱚᱱᱟ ᱵᱷᱤᱰᱤᱭᱳ ᱜᱮ ᱟᱯᱮ ᱴᱷᱮᱱ ᱟᱹᱜᱩ ᱟᱠᱟᱫ ᱞᱤᱧ ᱡᱮ ᱪᱮᱫ ᱪᱮᱫ ᱟᱠᱚ ᱯᱟᱨᱤᱥᱟᱱ ᱠᱚ ᱥᱟᱢᱱᱟᱭᱮᱜᱼᱟ, ᱚᱱᱟ ᱱᱚᱣᱟ ᱵᱷᱤᱰᱤᱭᱳ ᱨᱮᱵᱚᱱ ᱧᱮᱞᱟ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱯᱮ᱾ Start now. ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ ᱥᱚᱨᱚᱛ ᱠᱟᱱᱟ᱾ ᱱᱚᱣᱟ ᱥᱚᱨᱚᱛ ᱨᱮ ᱠᱚᱨᱚᱧᱡᱤᱭᱟ ᱱᱤᱨᱵᱟᱪᱚᱱ, ᱱᱚᱰᱮ ᱠᱚᱨᱚᱧᱡᱤᱭᱟ ᱱᱤᱨᱵᱟᱪᱚᱱ ᱨᱮ ᱮᱢᱮᱞᱮ ᱡᱟᱦᱟᱸᱭ ᱢᱮᱱᱟᱭᱟ ᱵᱟᱥᱚᱱᱛᱤ ᱦᱮᱢᱵᱨᱚᱢ, ᱮᱢᱯᱤ ᱢᱮᱱᱟᱭᱟ ᱪᱚᱱᱫᱨᱟᱬᱤ ᱢᱩᱨᱢᱩ, ᱰᱟᱺᱜᱩᱣᱟᱹ ᱠᱩᱲᱤ ᱠᱟᱱᱟᱭ᱾ ᱰᱟᱺᱜᱩᱣᱟᱹ ᱠᱩᱲᱤ ᱟᱹᱰᱤ ᱠᱚᱢᱟ ᱵᱚᱭᱮᱥ ᱦᱚᱸ ᱛᱟᱭ, ᱰᱟᱺᱜᱩᱣᱟᱹ ᱠᱩᱲᱤ ᱠᱟᱱᱟᱭ᱾ ᱮᱛᱮ ᱢᱟᱹᱭ, ᱩᱱ ᱡᱚᱦᱚᱜ ᱢᱮᱛᱟᱫ ᱞᱮᱭᱟ, "ᱱᱚᱜᱼᱚᱭ ᱥᱩᱠᱨᱤ ᱡᱤᱞ ᱪᱟᱠᱷᱱᱟ, ᱱᱚᱜᱼᱚᱭ ᱦᱟᱺᱰᱤᱧ ᱮᱢᱟ ᱯᱮ ᱠᱟᱱᱟ, ᱵᱷᱳᱴ ᱤᱢᱟᱹᱧ ᱯᱮ᱾" ᱵᱷᱳᱴ ᱞᱮ ᱮᱢᱟ ᱯᱮᱭᱟ, ᱵᱷᱳᱴ ᱞᱮ ᱮᱢᱟ ᱯᱮᱭᱟ, ᱤᱧ ᱫᱚ ᱠᱟᱹᱢᱤ ᱜᱮ ᱵᱟᱹᱱᱩᱜ ᱟᱱᱟ᱾ ᱛᱚ ᱱᱚᱣᱟ ᱡᱤᱱᱤᱥ ᱦᱩᱭᱩᱜ ᱠᱟᱱᱟ, ᱭᱟ ᱠᱟᱹᱢᱤ ᱵᱟᱢ ᱠᱟᱹᱢᱤᱭᱟ ᱥᱮ ᱵᱷᱳᱴ ᱞᱮ ᱮᱢᱟᱫ ᱢᱮᱭᱟ, ᱠᱟᱹᱢᱤ ᱵᱟᱢ ᱠᱟᱹᱢᱤᱭᱟ᱾ ᱟᱞᱮ ᱛᱮᱦᱮᱧ ᱵᱷᱟᱹᱭ ᱥᱣᱟᱫᱷᱤᱱᱚᱛᱟ ᱫᱤᱵᱚᱥ ᱵᱟᱞᱮ ᱯᱟᱞᱚᱱ ᱞᱮᱫᱟ, ᱥᱣᱟᱫᱷᱤᱱᱚᱛᱟ ᱫᱤᱵᱚᱥ ᱪᱮᱫ ᱦᱚᱸ ᱵᱟᱞᱮ ᱯᱟᱞᱚᱱ ᱞᱮᱫᱟ᱾ ᱥᱩᱫᱟᱹᱢ ᱢᱟᱨᱰᱤ, ᱡᱟᱦᱟᱸᱭ ᱥᱩᱫᱟᱹᱢ ᱢᱟᱨᱟᱱᱰᱤ, ᱯᱮ ᱦᱚᱲ ᱢᱮᱱᱟᱜ ᱠᱚᱣᱟ, ᱠᱷᱟᱹᱞᱤ ᱯᱮ ᱦᱚᱲ, ᱩᱱᱠᱩ ᱯᱮ ᱦᱚᱲ, ᱥᱩᱫᱟᱹᱢ ᱢᱟᱨᱟᱱᱰᱤ, ᱫᱮᱵᱟᱥᱤᱥ ᱢᱟᱨᱟᱱᱰᱤ, ᱮᱸᱰᱮ ᱠᱷᱚᱱ ᱦᱩᱭᱩᱜ ᱠᱟᱱᱟ ᱩᱱᱠᱩ ᱢᱟᱨᱟᱱᱰᱤ, ᱯᱮᱭᱟ ᱢᱟᱨᱟᱱᱰᱤ, ᱢᱟᱨᱟᱱᱰᱤ, ᱩᱱᱠᱩ ᱯᱮᱭᱟ ᱢᱮᱱᱟᱜ ᱠᱚ ᱟᱹᱫᱤᱵᱟᱹᱥᱤ ᱵᱟᱠᱷᱨᱟ ᱞᱮ ᱥᱩᱵᱤᱫᱷᱟ ᱟᱠᱟᱫᱼᱟ᱾ ᱦᱮᱛᱮᱭᱟ ᱪᱮᱫ ᱯᱮ ᱥᱩᱵᱤᱫᱷᱟ ᱠᱮᱭᱟ? ᱠᱷᱟᱹᱞᱤ ᱢᱟᱨᱟᱱᱰᱤ, ᱢᱟᱨᱟᱱᱰᱤ ᱛᱟᱦᱮᱸ ᱠᱟᱛᱮ ᱪᱮᱫ ᱯᱮ ᱥᱩᱵᱤᱫᱷᱟ ᱠᱮᱭᱟ? ᱢᱮᱱᱟ ᱠᱚ ᱟᱹᱫᱤᱵᱟᱹᱥᱤ ᱵᱟᱠᱷᱨᱟ ᱞᱮ ᱥᱩᱵᱤᱫᱷᱟ᱾ ᱠᱤᱱᱛᱩ ᱱᱚᱣᱟ ᱢᱚᱭᱩᱨᱵᱷᱚᱸᱡᱽ ᱰᱤᱥᱴᱨᱤᱠᱴ ᱥᱚᱨᱚᱛ ᱠᱚᱨᱚᱧᱡᱤᱭᱟᱹ ᱱᱤᱨᱵᱟᱪᱚᱱ ᱨᱮ ᱞᱟᱞᱠᱟ ᱥᱟᱱᱛᱟᱲ, ᱛᱮᱦᱮᱧ ᱫᱚ ᱚᱜᱚᱥᱴ 15 ᱠᱟᱱᱟ, ᱦᱟᱱᱮ ᱯᱚᱛᱠᱟ ᱧᱮᱞ ᱧᱟᱢᱚᱜ ᱠᱟᱱᱟ, ᱚᱜᱚᱥᱴ 15 ᱠᱟᱱᱟ, ᱚᱜᱚᱥᱴ 15 ᱚᱠᱚᱭ ᱦᱚᱸ ᱵᱟᱞᱮ ᱢᱟᱱᱟᱣ ᱞᱟᱜᱼᱟ᱾ ᱪᱮᱫ ᱨᱮᱭᱟᱜ ᱢᱟᱱᱟᱣᱟ? ᱥᱚᱲᱚᱠ ᱥᱩᱵᱤᱫᱷᱟ ᱛᱟᱦᱮᱸ ᱨᱮᱥᱮᱱ ᱯᱚᱱᱤᱯᱚᱨᱤᱵᱟ ᱟᱹᱠᱷᱨᱤᱧ ᱪᱟᱹᱥᱤ ᱦᱚᱲ ᱦᱮᱡ ᱫᱟᱲᱮᱭᱟᱜ ᱠᱟᱱᱟᱞᱮ, ᱵᱟᱞᱮ ᱦᱮᱡ ᱫᱟᱲᱮᱭᱟᱜ ᱠᱟᱱᱟ᱾ ᱛᱚ ᱟᱠᱚ ᱫᱚ ᱦᱟᱱᱛᱮ ᱨᱮᱫᱚ ᱛᱤᱨᱮ ᱥᱚᱱᱟ ᱢᱩᱫᱟᱹᱢ, ᱦᱚᱴᱚᱜ ᱨᱮ ᱥᱚᱱᱟ ᱯᱟᱜᱽᱨᱟ, ᱥᱠᱚᱨᱯᱤᱭᱳ ᱠᱟᱨ, ᱦᱮᱸ, ᱮᱢᱯᱤ, ᱮᱢᱮᱞᱮ, ᱮᱥᱤ ᱨᱩᱢ ᱨᱮ ᱫᱩᱲᱩᱵ ᱠᱟᱛᱮ ᱟᱠᱚ ᱫᱚ ᱵᱟᱥ ᱢᱮᱱᱟ ᱠᱚ ᱟᱹᱫᱤᱵᱟᱹᱥᱤᱭᱟᱜ ᱢᱚᱭᱩᱨᱵᱷᱚᱸᱡᱽ ᱵᱟᱠᱷᱨᱟ ᱢᱟ ᱟᱵᱚ ᱫᱚ ᱟᱵᱚ ᱜᱮ᱾ ᱭᱟ ᱛᱚ ᱭᱟ, ᱠᱟᱹᱴᱤᱡ ᱧᱮᱞ ᱠᱚᱯᱮ᱾ ᱤᱧ ᱢᱮᱱᱟᱹᱧ ᱥᱩᱫᱟᱹᱢ ᱢᱟᱨᱰᱤ, ᱥᱩᱫᱟᱹᱢ ᱢᱟᱨᱰᱤ ᱡᱟᱦᱟᱸ ᱛᱤᱥ ᱜᱮ ᱟᱞᱮ ᱟᱹᱛᱩ ᱦᱤᱡᱩᱜ ᱢᱮ, ᱛᱩᱧ ᱜᱚᱡᱮᱭᱟᱹᱧ, ᱛᱩᱧ ᱜᱚᱡ ᱩᱛᱟᱹᱨᱮᱭᱟᱹᱧ᱾ ᱟᱨ ᱵᱟᱠᱷᱟᱱ ᱤᱧ ᱛᱚᱢᱮ ᱰᱟᱹᱦᱲᱤ ᱜᱮᱭᱟ, ᱟᱹᱪᱩ ᱠᱟᱛᱮᱧ ᱡᱚᱢ ᱦᱚᱪᱚᱭᱮᱭᱟ᱾ ᱱᱚᱣᱟ ᱫᱚ ᱜᱮᱨᱮᱱᱴᱤᱧ ᱢᱮᱱᱮᱜᱼᱟ᱾ ᱟᱹᱫᱤᱵᱟᱹᱥᱤ ᱵᱟᱠᱷᱨᱟ ᱪᱮᱫ ᱟᱯᱮ ᱴᱚᱭᱦᱟ ᱯᱮ ᱠᱟᱹᱢᱤ ᱟᱠᱟᱫ? ᱦᱮᱸ? ᱟᱡ ᱫᱚ ᱚᱠᱟ ᱞᱮᱠᱟᱨᱮ ᱟᱡᱤᱡ ᱜᱤᱫᱽᱨᱟᱹ ᱠᱚᱱᱵᱷᱮᱱᱴ ᱥᱠᱩᱞ ᱨᱮ ᱚᱞᱚᱜᱼᱟᱭ, ᱤᱝᱞᱤᱥ ᱥᱠᱩᱞ ᱨᱮ ᱚᱞᱚᱜᱼᱟᱭ, ᱚᱱᱟᱭ ᱪᱤᱱᱛᱟᱹᱭᱟ, ᱮᱥᱤ ᱨᱩᱢ ᱨᱮ ᱫᱩᱲᱩᱵᱟᱭ᱾ ᱦᱮᱸ? ᱵᱟᱵᱲᱮ ᱥᱟᱞᱟᱜ ᱵᱟᱞᱟᱭᱟ᱾ ᱵᱟᱥ᱾ ᱵᱟᱵᱲᱮ ᱥᱟᱞᱟᱜ ᱵᱟᱞᱟᱭᱟᱭ, ᱪᱮᱦᱨᱟ ᱫᱷᱟᱨᱟ ᱩᱰᱟᱹᱣ ᱜᱟᱹᱰᱤ ᱛᱮ ᱩᱰᱟᱹᱣᱟ᱾ ᱭᱟ ᱴᱚᱭᱦᱟ, ᱢᱮᱱᱮ ᱟᱢ ᱡᱷᱟᱲᱠᱷᱚᱸᱰ ᱟᱵᱚ, ᱡᱚᱛᱚ ᱞᱮ ᱡᱷᱟᱲᱠᱷᱚᱸᱰ ᱮᱱᱟ᱾ ᱢᱮᱱᱮ ᱟᱵᱚ ᱵᱤᱡᱮᱰᱤ ᱟᱵᱚ, ᱡᱚᱛᱚ ᱞᱮ ᱵᱤᱡᱮᱰᱤ ᱮᱱᱟ᱾ ᱢᱮᱱᱠᱷᱟᱱ ᱥᱩᱵᱤᱫᱷᱟ ᱟᱞᱮ ᱠᱟᱱᱟᱢ ᱪᱮᱫ? ᱴᱚᱭᱦᱟ, ᱭᱟ ᱟᱢ ᱞᱮᱠᱟᱱ ᱴᱚᱭᱦᱟ ᱫᱚ ᱤᱧ ᱢᱮᱱᱮ ᱱᱤᱛ ᱦᱚᱸᱠᱚ ᱵᱚᱞᱚ ᱦᱚᱪᱚᱣᱟᱹᱧ ᱢᱟ, ᱤᱧ ᱫᱚ ᱵᱟᱹᱧ ᱱᱚᱢᱚᱥᱠᱟᱨᱟᱭᱟ, ᱱᱚᱵᱤᱱ ᱦᱚᱸ ᱵᱟᱹᱧ ᱱᱚᱢᱚᱥᱠᱟᱨᱟᱭᱟ, ᱟᱨ ᱥᱩᱫᱟᱢ ᱦᱚᱸ ᱵᱟᱹᱧ ᱱᱚᱢᱚᱥᱠᱟᱨᱟᱭᱟ᱾ ᱱᱚᱵᱤᱱ ᱤᱧ ᱢᱮᱛᱟᱭᱟ, "ᱵᱮᱭ ᱱᱚᱵᱤᱱ, ᱥᱩᱱ ᱛᱚ, ᱥᱩᱱ ᱛᱚ ᱵᱮᱭ ᱱᱚᱵᱤᱱ᱾" ᱥᱩᱫᱟᱢ ᱦᱚᱸᱧ ᱢᱮᱛᱟᱭᱟ, "ᱮᱭ ᱥᱩᱫᱟᱢ, ᱥᱩᱱ ᱛᱚ ᱵᱮᱭ, ᱛᱷᱚᱲᱟ ᱥᱩᱱ ᱛᱚ᱾" ᱨᱟᱥᱛᱟ ᱱᱚᱜᱼᱚᱭ ᱯᱮ ᱧᱮᱞ, ᱱᱚᱜᱼᱚᱭ ᱯᱮ ᱧᱮᱞ, ᱨᱟᱥᱛᱟ ᱯᱮ ᱧᱮᱞ, ᱠᱟᱹᱴᱤᱡ ᱠᱟᱹᱴᱤᱡ ᱜᱤᱫᱽᱨᱟᱹ᱾ ᱟᱨ ᱛᱩᱢ ᱥᱩᱵᱤᱫᱷᱟ ᱯᱟᱭ ᱠᱟᱢ ᱟᱪᱪᱷᱟ, ᱱᱩᱭ ᱜᱤᱫᱽᱨᱟᱹ ᱯᱮ ᱧᱮᱞᱮ ᱠᱟᱱ, ᱱᱩᱭ ᱫᱚ ᱚᱞᱚᱜ ᱟᱭ ᱥᱮ ᱪᱮᱫ ᱮ ᱪᱤᱠᱟᱹᱭᱟ? ᱱᱚᱣᱟ ᱦᱩᱭᱩᱜ ᱠᱟᱱᱟ ᱢᱚᱭᱩᱨᱵᱷᱚᱸᱡᱽ ᱰᱤᱥᱴᱨᱤᱠᱴ ᱨᱮ, ᱢᱚᱭᱩᱨᱵᱷᱚᱸᱡᱽ ᱰᱤᱥᱴᱨᱤᱠᱴ ᱨᱮᱭᱟᱜ ᱟᱵᱚ ᱠᱚᱨᱚᱧᱡᱤᱭᱟᱹ ᱱᱤᱨᱵᱟᱪᱚᱱ, ᱚᱠᱟ ᱱᱤᱨᱵᱟᱪᱚᱱ ᱨᱮ ᱵᱟᱥᱚᱱᱛᱤ ᱦᱮᱢᱵᱨᱚᱢ ᱢᱮᱱᱟᱭᱟ, ᱪᱚᱱᱫᱨᱟᱱᱤ ᱢᱩᱨᱢᱩ ᱢᱮᱱᱟᱭᱟ, ᱥᱩᱫᱟᱢ ᱢᱟᱨᱰᱤ ᱢᱮᱱᱟᱭᱟ, ᱱᱚᱰᱮ ᱡᱟᱱᱟᱢ ᱟᱠᱟᱱᱟᱭ ᱥᱩᱫᱟᱢ ᱢᱟᱨᱰᱤ, ᱫᱮᱵᱟᱥᱤᱥ ᱢᱟᱨᱰᱤ ᱢᱮᱱᱟᱭᱟ, ᱡᱚᱛᱚ ᱜᱮ ᱢᱟᱨᱟᱱᱰᱤ, ᱢᱟᱨᱟᱱᱰᱤ ᱵᱟᱹᱱᱩᱜ᱾ ᱟᱞᱮ ᱫᱚ ᱥᱟᱱᱰᱚ ᱢᱟᱨᱟᱱᱰᱤ ᱢᱮᱱᱟᱭᱟ᱾ ᱚᱱᱟ ᱫᱤᱥᱚᱢ ᱱᱩᱭ ᱛᱚᱨᱟ ᱜᱤᱫᱽᱨᱟᱹ ᱠᱟᱹᱢᱤ ᱠᱟᱱᱟ, ᱟᱹᱛᱩ ᱠᱟᱹᱢᱤ ᱢᱮ᱾ ᱟᱞᱮ ᱱᱤᱡᱮᱛᱮ ᱱᱚᱰᱮ ᱯᱩᱭᱥᱟᱹ ᱦᱚᱸ ᱵᱟᱝᱟ, ᱪᱮᱫ ᱦᱚᱸ ᱵᱟᱝᱟ᱾ ᱱᱩᱭ ᱥᱚᱨᱚᱛ ᱴᱚᱭᱦᱟ ᱯᱩᱞᱤᱥ ᱢᱮᱰᱟᱢ ᱫᱷᱚᱢᱠᱟᱣ ᱞᱮ ᱢᱮᱱᱟ, ᱠᱚᱨᱳᱱᱟ ᱠᱟᱱᱟ ᱠᱚ, ᱫᱮᱞᱟ ᱵᱚ ᱟᱞᱚᱯᱮ ᱠᱟᱹᱢᱤᱭᱟ᱾ ᱱᱤᱭᱚᱢ ᱟᱹᱜᱩ ᱠᱟᱜ ᱢᱮᱛᱟᱭ ᱠᱟᱹᱱᱟᱹᱧ, ᱠᱩᱴᱟᱹᱢ ᱜᱚᱡ ᱢᱮᱧ ᱢᱮᱛᱟᱭ ᱠᱟᱹᱱᱟᱹᱧ᱾ ᱱᱚᱝᱠᱟ ᱯᱚᱨᱤᱥᱛᱷᱤᱛᱤ ᱨᱮ ᱢᱮᱱᱟᱜ ᱞᱮᱭᱟ ᱵᱚᱭᱦᱟ ᱠᱚ᱾ ᱥᱮᱭ ᱡᱟᱭᱜᱟ, ᱡᱮ ᱡᱟᱭᱜᱟᱨᱮ ᱟᱢᱮ ᱪᱷᱤᱲᱟ ᱦᱮᱭଛୁ, ᱮᱴᱟ ᱢᱚᱭᱩᱨᱵᱷᱚᱸᱡᱽ ᱰᱤᱥᱴᱨᱤᱠᱴ ର କରଞ୍ଜିଆ ନିର୍ବାଚନ, ଆପଣମାନେ ଜାଣିଥିବେ କରଞ୍ଜିଆ ନିର୍ବାଚନ, ଯୋଉ ନିର୍ବାଚନରେ ବାସନ୍ତୀ ହେମ୍ବ୍ରମ, ଚନ୍ଦ୍ରାଣୀ ମୁର୍ମୁ, ଅଳ୍ପ ବୟସର ଝିଅଟା, ଆପଣ ହିରୋଇନ ଭଳିଆ ତାର ଫିଗର, ସୁନା ମୁଦି ଏଠି ପିନ୍ଧିଥାଏ, ସୁନା ମାଳ ପିନ୍ଧିଥାଏ, ତାର ଏତିକି ଉଞ୍ଚା ଉଞ୍ଚା ସ୍ୟାଣ୍ଡେଲ ହିଲ୍, ସେଇଟା ଆଜ୍ଞା ଆମ ଭୋଟରେ ହେଇଛି। ଆଗରୁ ସ୍ୟାଣ୍ଡେଲ ପିନ୍ଧୁ ନଥିଲା। ସ୍କର୍ପିଓ କାର ଆପଣ ଦେଖିଛନ୍ତି, ସେଟା ଆମ ଭୋଟରେ କିଣିଛି। ସେଟା ମୁଁ ନିଜେ, ମୁଁ ଆପଣଙ୍କୁ ଅନୁରୋଧ କରୁଛି, ଜଗନ୍ନାଥ ରାଣ କରିକି କହୁଛି, ଜଗନ୍ନାଥ ରାଣ କରିକି ମୁଁ ଚନ୍ଦ୍ରାଣୀକୁ ଭୋଟ ଦେଇଛି, ବାସନ୍ତୀକୁ ବି ଭୋଟ ଦେଇଛି, ଜଗନ୍ନାଥ ରାଣ କରିକି କହୁଛି। ମୁଁ ଏଇ ହାତରେ ଭୋଟ ଦେଇଛି। ମୁଁ ମୂର୍ଖ ଲୋକ, ମୁଁ ଜଣେ ଚାଷ କରିକି ବଞ୍ଚେ। ମୋର କଣ୍ଟ୍ରାକ୍ଟ କରିବା ଉଦ୍ଦେଶ୍ୟ ନୁହେଁ, ନେତାଗିରି କରିବାର ଉଦ୍ଦେଶ୍ୟ ନୁହେଁ। ମୋର ଇଚ୍ଛା ଅଛି ଆପଣମାନେ ଯାହା ଖାଆନ୍ତୁ, କିନ୍ତୁ ଆମ ପାଇଁ ରାସ୍ତା କରିଦିଅନ୍ତୁ ଆଜ୍ଞା, ବହୁତ ଭଲ ହବ। ଟିକେ ଦେଖନ୍ତୁ, ଆପଣଙ୍କ ଧାନ ବିକିକି ତ ରାସ୍ତା କରିବେନି ଆପଣ। ସରକାରଙ୍କ ଫଣ୍ଡରେ ଯାହା ପଇସା ଅଛି, ଆପଣ କହିଦେଲେ ସାଙ୍ଗେ ସାଙ୍ଗେ ହେଇଯିବ। ଏଭଳିଆ ଜିନିଷ। ମୟୂରଭଞ୍ଜ ଡିଷ୍ଟ୍ରିକ୍ଟ କରଞ୍ଜିଆ ନିର୍ବାଚନ, ଟୋକନ କରଞ୍ଜିଆ ନିର୍ବାଚନରେ ବାସନ୍ତୀ ହେମ୍ବ୍ରମ ଏମଏଲଏ ᱢᱮᱱᱟᱭᱟ, ᱤᱱᱟᱭᱛᱮ ᱪᱚᱱᱫᱨᱟᱱᱤ ᱮᱢᱯᱤ ᱢᱮᱱᱟᱭᱟ᱾ ᱮᱱ ᱡᱟᱭᱜᱟ ᱨᱮᱞᱤᱧ ᱛᱤᱸᱜᱩ ᱟᱠᱟᱱᱟ᱾ ᱟᱞᱮ ᱟᱹᱛᱩ ᱦᱚᱲ ᱠᱚ ᱥᱚᱵᱮᱱ ᱦᱩᱸᱰᱤ ᱠᱟᱛᱮ ᱛᱤᱥᱤᱧ ᱫᱚ ᱚᱜᱚᱥᱴ 15, ᱚᱜᱚᱥᱴ 15 ᱠᱟᱱᱟ᱾ ᱵᱞᱚᱠ ᱪᱮᱭᱟᱨᱢᱮᱱ ᱠᱚ ᱥᱚᱵᱮᱱ ᱨᱤᱠᱩᱭᱮᱥᱴ ᱯᱮᱱ ᱛᱟᱦᱮᱱᱟ᱾ ᱦᱮᱸ, ᱵᱞᱚᱠ ᱪᱮᱭᱟᱨᱢᱮᱱ ᱟᱵᱚ ᱤᱱᱤᱭᱟ ᱧᱩᱛᱩᱢ ᱪᱮᱫ ᱠᱟᱱᱟ? ᱵᱟᱱᱰᱨᱟ ᱤᱨᱟ᱾ ᱤᱱᱤ ᱵᱟᱱᱰᱨᱟ ᱤᱨᱟ ᱤᱱᱠᱟ ᱜᱮ ᱪᱟᱠᱟᱫ ᱠᱮᱫ ᱞᱮᱭᱟ᱾ ᱮᱱ ᱡᱟᱭᱜᱟ ᱨᱮᱞᱮ ᱛᱤᱸᱜᱟᱭᱟ ᱵᱞᱚᱠ ᱪᱮᱭᱟᱨᱢᱮᱱ, ᱤᱱᱤᱭᱚ ᱜᱮᱸᱰᱟ ᱢᱟᱨᱠᱟ, ᱤᱱᱤᱭᱚ ᱵᱷᱳᱴ ᱤᱧ ᱮᱢᱟᱭ ᱠᱟᱱ, ᱤᱱᱤᱭᱚ ᱤᱱᱠᱟ ᱡᱮ ᱛᱮ᱾ ᱟᱧ ᱫᱚ, ᱟᱧ ᱢᱮᱱᱛᱮᱱ ᱟᱞᱮ ᱪᱟᱹᱥᱤ ᱦᱚᱲ ᱠᱚᱞᱮ ᱥᱩᱵᱤᱫᱷᱟᱣᱟ, ᱤᱧ ᱥᱚᱵ ᱯᱮ ᱯᱟᱭᱴᱤ ᱠᱟᱨᱮ᱾ ᱵᱷᱳᱴ ᱤᱫᱤ ᱯᱮ᱾ ᱛᱤᱱᱟ ᱤᱭᱟᱹ ᱫᱚ ᱵᱟᱝ, ᱵᱷᱳᱴ ᱤᱫᱤ ᱯᱮ᱾ ᱠᱤᱱᱛᱩ ᱟᱞᱮ ᱞᱮ ᱥᱩᱵᱤᱫᱷᱟᱣᱟ, ᱪᱤᱱᱟ ᱪᱤ ᱨᱮᱸᱜᱮᱡ ᱨᱟᱵᱟᱝ ᱦᱚᱲ ᱠᱟᱱᱟᱞᱮ᱾ ᱟᱞᱮ ᱪᱤ ᱞᱮ ᱯᱟᱭᱴᱤ ᱠᱟᱨᱮ ᱫᱚ, ᱚᱱᱮ ᱞᱮ ᱤᱱᱠᱟ ᱱᱤᱭᱟᱹ ᱟᱯᱮ ᱠᱚᱧ ᱟᱨᱫᱟᱥ ᱯᱮᱭᱟ ᱛᱟᱵᱚ, ᱱᱤᱭᱟᱹ ᱮᱱ ᱡᱟᱭᱜᱟ ᱛᱟᱵᱚ᱾ ᱳᱰᱤᱥᱟ ᱨᱮᱭᱟᱜ, ᱱᱤᱭᱟᱹ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ, ᱠᱚᱨᱚᱧᱡᱤᱭᱟᱹ ᱱᱤᱨᱵᱟᱪᱚᱱ ᱮᱱ ᱡᱟᱭᱜᱟ ᱨᱮᱭᱟᱜ ᱯᱟᱨᱴᱤ ᱛᱟᱦᱮᱱᱟ᱾ ᱱᱤᱝᱠᱟ ᱳᱰᱤᱥᱟ ᱨᱮ ᱟᱵᱚ ᱨᱟᱡᱽᱱᱮᱛᱟ ᱠᱚ ᱢᱮᱱᱟᱜ ᱠᱚᱣᱟ, ᱤᱱᱟᱞᱮ ᱟᱞᱮ ᱫᱚ ᱤᱱᱟᱹᱧ ᱡᱟᱭᱜᱟ ᱨᱮ ᱛᱟᱦᱮᱱᱟ᱾ ᱱᱮ ᱱᱤᱝᱠᱟ ᱫᱚ᱾ ও শরৎবাসী, আজ্ঞা। ତ ନିଆ ହବ। କେତେ ଦିନ ହେଲା ଆମ ସଡ଼କ ପଇସା ନେଇକି ନେତା ହବ, ଆମ ପାଇଁ ନେତା ହବନି। ଗୋଟେ ବାସନ୍ତୀ ହେମ୍ବ୍ରମ ଚାଲୁନି ଏଇ ରାସ୍ତାରେ। ଆମକୁ ଜଲଦି ଦିଅ ରାସ୍ତା। ବାସନ୍ତୀ ହେମ୍ବ୍ରମ ଜଲଦି ଦିଅ। କେତେ ଦିନ ହେଲା ଗୋଟେ ଶଗଡ଼ ଗାଡ଼ି ଚାଲି ପାରୁନି ଏ ରାସ୍ତାରେ। ସ୍କର୍ପିଓ ଗାଡ଼ିରେ ᱫᱩᱲᱩᱵ ᱢᱮ᱾ ᱟᱢ ବାସନ୍ତୀ ହେମ୍ବ୍ରମ ଭଲ ଏ ବର୍ଷାରେ ଆମେ କାମ ଗୋଟେ ବି କାମ କରିନି। ଶଙ୍ଖ ଚିହ୍ନରେ ଭୋଟ ଦେଇଥିଲେ। ଛାଡ଼ିବ ନାହିଁ, ବାସନ୍ତୀ ହେମ୍ବ୍ରମ ଛାଡ଼ିବ ନାହିଁ। ଆମର ସେଟା କିଛି ନାହିଁ, ଆମର ରାସ୍ତାଟା କରିଦିଅ। ᱦᱮᱡ ᱟᱠᱟᱱ ᱠᱷᱟᱱ ᱛᱩᱧ ᱜᱚᱡ ᱠᱚᱣᱟᱹᱧ᱾ ᱵᱟᱥᱚᱱᱛᱤ ᱦᱮᱢᱵᱨᱚᱢ, ᱟᱥᱚ᱾ ᱥᱟᱱᱛᱟᱲ᱾ ᱚᱠᱚᱭ ᱯᱩᱞᱤᱥ ᱚᱠᱟ ᱟᱴᱠᱟᱣ ᱫᱟ ᱤᱧᱮ? ᱡᱩᱫᱤ ᱱᱟ ᱟᱞᱮ ᱟᱹᱜᱩᱣᱟᱭ ᱦᱤᱡᱩᱜ ᱮ᱾ ᱵᱟᱥᱚᱱᱛᱤ ᱦᱮᱢᱵᱨᱚᱢ ᱠᱤ ᱪᱚᱱᱫᱨᱟᱬᱤ ᱠᱤ ᱥᱩᱫᱟᱢ ᱢᱟᱨᱰᱤ ᱦᱤᱡᱩᱜ ᱮ, ᱛᱩᱧ ᱜᱚᱡᱮ᱾ ᱟᱪᱪᱷᱟ, ᱱᱤ ᱵᱟᱰᱨᱟ ᱤᱨᱟ᱾ ᱟᱞᱮ ᱫᱚ ᱢᱤᱭᱟᱹ ᱪᱟᱴᱩ ᱯᱮᱲᱟ ᱠᱚ ᱵᱟᱰᱨᱟ ᱤᱨᱟ ᱪᱮᱭᱟᱨ ᱢᱮ᱾ ᱵᱟᱰᱨᱟ ᱤᱨᱟ ᱪᱤᱠᱟ? ᱠᱩᱥᱤ ᱚᱠᱟ ᱦᱤᱡᱩᱜ ᱟᱞᱮ ᱟᱹᱛᱩ ᱫᱚ, ᱧᱮᱞ ᱛᱮᱫᱚ ᱠᱟᱭ ᱦᱤᱡᱩᱜᱼᱟ᱾ ᱟᱨᱮ ᱵᱟᱵᱟ, ᱞᱮ ᱛᱩᱧ ᱜᱚᱡ ᱯᱮᱭᱟ᱾ ᱟᱧ ᱥᱚᱵᱮᱱ ᱦᱟᱛᱩ ᱦᱚᱧ ᱟᱨᱫᱟᱥ ᱯᱮ ᱛᱟᱱᱟ, ᱤᱞᱮᱠᱥᱚᱱ ᱠᱚ ᱦᱤᱡᱩᱜ ᱠᱟᱱ ᱜᱮ ᱛᱩᱧ ᱜᱚᱡ᱾ ଆସିଲେ ଖାଲି ଶରତ କଲେଜରେ ମଦ ପିଇକି ପଳେଇବେ କହିଦେ। ᱥᱚᱨᱚᱛ ᱠᱚᱞᱮᱡᱽ ᱟᱠᱚ ᱢᱮᱱᱟ, ᱥᱚᱨᱚᱛ ᱠᱚᱞᱮᱡᱽ ᱨᱮ ᱟᱨ ᱠᱤ ᱠᱩᱱᱩᱭᱟ? ᱢᱟᱝᱥᱚ ᱠᱚ ᱯᱤᱥᱴᱤ ᱛᱮᱠᱚ, ᱵᱟᱥ, MLA ᱦᱤᱡᱩᱜ ᱮᱱᱟ ᱥᱚᱨᱚᱛ ᱠᱚᱞᱮᱡᱽ ᱨᱮ ᱢᱟᱝᱥᱚ ᱯᱤᱥᱴᱤ ᱠᱚᱭ᱾ ᱚᱱᱟ ᱢᱟ ᱛᱤ ᱮᱱᱛᱟ ᱢᱟᱝᱥᱚ ᱯᱤᱥᱴᱤ MP ᱠᱚᱭ᱾ ᱢᱮᱱᱟᱭ᱾ ᱵᱟᱥ, ᱯᱚᱲᱟᱭᱞᱮ᱾ ᱠᱚᱨᱚᱧᱡᱤᱭᱟ ᱨᱚ ᱤᱭᱟᱹ ᱢᱮᱱᱟᱭ, ᱤᱭᱟᱹ ᱠᱚᱱᱟ ᱢᱮ᱾ ᱢᱩᱱᱟ ᱢᱚᱦᱟᱱᱛᱤ, ᱢᱩᱱᱟ ᱢᱤᱥᱨᱚ ᱟᱭᱴᱚᱢ ᱵᱚᱱᱟᱭ᱾ ଆସିଲେ ପିଇଲେ ପଳେଇଲେ। ଆମର ମୁଁ ବିଜେଡି କୁ ଜଗନ୍ନାଥ ରାଣ କରିକି କହୁଛି, ବିଜେଡି କୁ ମୁଁ ଦେଇଛି, କାହିଁକି ନା ଘୁଷୁରୀ ମାଂସ ଚାଖଣା ହେଇଥିଲା, 500 ଟଙ୍କା ଲେଖାଏଁ ପଇସା ଆମକୁ ଦେଇଥିଲେ ଆମର ବିଜେଡି ବାଲା। ଏଇଟା ଦେଖ, ଦେଖ। ସେମାନେ ଯେତେବେଳେ ଆମେ ପଚାରିଲୁ, ଭାଇ, ଆମକୁ ରାସ୍ତା, କହିଲେ, ତୁମକୁ 500 ଟଙ୍କା ଶଳା ପାଇଁ କଣ୍ଟ୍ରାକ୍ଟ କରିଦେଲା, ଏ ସଡ଼କ ବି ଖାଇଦେଲା। ଘୁଷୁରୀ ମାଂସ ଦିଆହେଇଛି, କାମ କିଛି ହେଇଯିବନି। ଆମକୁ କିଛି କାମ ଦିଅ, ଆମେ ତ କିଛି ମାଗୁନୁ, ଆମର ଏସି ମହାନ୍ତିର ତା ଶଳା ଆମକୁ କାମ ଦିଅ। ତାକୁ ଦେଲା। ଉନି ଶରତ ପୁଲିସ ଆମକୁ ଆଜ୍ଞା ପିଟୁଥିଲା ଠେଙ୍ଗାରେ। କହୁଥିଲା, କରୋନା ହେଇଛି, ତମେ କରୋନା ହେଇଛି, ତମେ କାମ ଭିଡ କରିପାରିବ। କି କରୋନା? ଭିଡ? କି ଭିଡ? ଧମକ। ଥାନା ବାଲା ଆମକୁ ଧମକଉଥିଲେ। ସେପଟୁ MLA phone କରିଦେଲା, MP phone କରିଦେଲା, ଥାନା ବାଲା ଆମକୁ ଧମକଉଥିଲେ, ତମ ଇଏରେ କେସ୍ କରାଯିବ, କେସ୍ କରାଯିବ। ହଁ, ନାଁ ଫାଁ ଲେଖିଛି। ମୁଁ ତ କହୁଛି, ମୋର 100ଟା ଜୟ ମୁର୍ମୁ ଲେଖ ନା। ମୋର ଜୟ ମୁର୍ମୁ, ଘର କଟୁରିଆ, ଥାନା ଶରତ। ମୁଁ ମୋ ଗାଡ଼ି OR 11 08 ଲେଖ। ମୁଁ କହିଲି ତାକୁ ଲେଖି, ଲେଖି ନେଇଛି, କିସ କରିବି? କିନ୍ତୁ ଭାଇ, ମୋର କହିବା, ମୁଁ କେବେ କହିନି କାହା ପାଖରେ, ମୋର କହିବା କଥା, ଏଟା ଅସୁବିଧା ଦେଖନ୍ତୁ। ସମସ୍ତେ ଆଜି ଶାନ୍ତିର ଦିନ, ସୁଖର। ମହାତ୍ମା ଗାନ୍ଧୀ କହିଥିଲେ ସ୍ୱାଧୀନତା ଦିବସ ଭଲ କି ପାଳନ କର, କିନ୍ତୁ କେହି ଆମେ ପାଳନ କରିନୁ। ଆମର ସ୍ୱାଧୀନତା ନାହିଁ। କାହିଁ? ସେମାନେ ସ୍ୱାଧୀନତା କେବଳ ଓଡ଼ିଆ ଲୋକଙ୍କର ହିଁ ପ୍ରାୟ ସ୍ୱାଧୀନତା, ଦିକୁମାନଙ୍କର ସ୍ୱାଧୀନତା, କିନ୍ତୁ ଆମ ସାନ୍ତାଳ ସରକାର ଆଦିବାସୀ ଲୋକର ସ୍ୱାଧୀନ ନାହିଁ, ସ୍ୱାଧୀନ ପାଇନୁ। କାହିଁକି ନା ବିର୍ସା ମୁଣ୍ଡା ଦେଖନ୍ତୁ, ବିର୍ସା ମୁଣ୍ଡା ଦେଖନ୍ତୁ, ଆମର ତିଲକା ମାଝୀ ଦେଖନ୍ତୁ, ଜୟପାଲ ସିଂ ଦେଖନ୍ତୁ, ସମସ୍ତେ ଆଦିବାସୀ ସ୍ୱାଧୀନତାରେ ମିଶିଥିଲେ, କିନ୍ତୁ ଆଦିବାସୀ ଲୋକ ଆଜି ଭାଗ ଆମେ ପାଇନୁ। କାହିଁକି ପାଇନୁ? ଏଇ ରାସ୍ତା ଯୋଗୁଁ। ଏଇ ଆମର ରାସ୍ତା ଦେଖନ୍ତୁ। ମୁଁ ଅନୁରୋଧ କରିବି, ଆପଣମାନଙ୍କର ଟିକେ ଯଦି ଲାଜ ଅଛି, ସୁନା ମୁଦି ହାତରୁ କାଢ଼ି ଦିଅନ୍ତୁ, ସୁନାମାଳ ବେକରୁ କାଢ଼ି ଦିଅନ୍ତୁ, ଏସି କାରରେ ବସନ୍ତୁ ନାହିଁ, ଏସି ରୁମରେ ବସନ୍ତୁ ନାହିଁ, ସ୍କର୍ପିଓ କାର ବିକି ଦିଅନ୍ତୁ, ଆମ ପାଖକୁ ଆସନ୍ତୁ, ସମାଜର କଥା ବୁଝନ୍ତୁ। ଏଇଟା ହେଲା ମୋର କହିବା କଥା, ମୁଁ ଆଉ କିଛି କହୁନି। ଧନ୍ୟବାଦ।